ᱢᱩᱞᱤ, ᱦᱤᱡᱩᱜ ᱠᱟᱹᱱᱟᱹᱧ᱾ ᱚ᱾ ᱟᱨ ᱡᱟᱶᱟᱭ ᱫᱚ ᱛᱟᱭᱚᱢ ᱨᱮ ᱥᱮ ᱢᱟᱲᱟᱝ ᱨᱮ ᱢᱮᱱᱟᱭᱟ? ᱛᱟᱭᱱᱚᱢ ᱨᱮᱦᱚᱸ ᱵᱟᱝᱟ, ᱢᱟᱲᱟᱝ ᱨᱮᱦᱚᱸ ᱵᱟᱝᱟ, ᱤᱧ ᱫᱚ ᱮᱠᱞᱟ ᱜᱤᱧ ᱦᱤᱡᱩᱜ ᱠᱟᱱᱟ᱾ ᱟᱫᱚ ᱞᱟᱹᱭ ᱠᱟᱛᱮᱢ ᱦᱤᱡᱩᱜ ᱠᱟᱱᱟ ᱥᱮ ᱧᱤᱨ ᱠᱟᱛᱮᱢ ᱦᱤᱡᱩᱜ ᱠᱟᱱᱟ? ᱮᱱᱟ ᱪᱮᱫ ᱤᱧ ᱞᱟᱹᱭᱟ, ᱟᱹᱰᱤ ᱫᱩᱠ ᱨᱮᱱᱟᱜ ᱠᱟᱛᱷᱟ ᱠᱟᱱᱟ᱾ ᱮᱱᱟ ᱵᱟᱯᱞᱟ ᱠᱟᱛᱮ ᱰᱷᱮᱨ ᱫᱤᱱ ᱦᱚᱸ ᱵᱟᱭ ᱦᱩᱭ ᱠᱟᱱᱟ ᱟᱨ ᱪᱮᱫ ᱠᱚᱯᱮ ᱮᱴᱠᱮᱴᱚᱬᱮᱭᱮᱱᱟ? ᱮᱱᱟ ᱪᱮᱫ ᱮᱢ ᱞᱟᱹᱭᱟ, ᱡᱟᱶᱟᱭ ᱢᱤᱫ ᱫᱤᱱ ᱵᱩᱫᱷᱵᱟᱨ ᱦᱤᱞᱳᱜ ᱦᱟᱴᱮ ᱪᱟᱞᱟᱣ ᱞᱮᱱ ᱛᱟᱦᱮᱸᱫ, ᱥᱩᱠᱨᱤ ᱡᱤᱞᱮ ᱟᱹᱜᱩ ᱞᱮᱜᱼᱟ᱾ ᱟᱫᱚ ᱟᱹᱭᱩᱵ ᱵᱮᱲᱟ ᱚᱱᱟᱜᱮ ᱤᱥᱤᱱ ᱵᱟᱲᱟ ᱠᱟᱛᱮ ᱞᱮ ᱡᱚᱢ ᱠᱟᱛᱮ ᱞᱮ ᱡᱟᱭᱜᱟᱭᱮᱱᱟ᱾ ᱱᱟᱯᱟᱭ ᱜᱮᱛᱚ ᱡᱚᱢ ᱠᱮᱜᱼᱟ ᱯᱮ? ᱮᱱᱟ ᱱᱟᱯᱟᱭ ᱜᱮᱞᱮ ᱡᱚᱢ ᱠᱮᱜᱼᱟ᱾ ᱟᱫᱚ ᱪᱮᱫ ᱮᱢ ᱞᱟᱹᱭᱟ, ᱧᱤᱫᱟᱹ ᱞᱟᱡ ᱢᱟ ᱜᱚᱲᱜᱚᱲᱚᱜ ᱠᱟᱱ ᱛᱤᱧᱟᱹ᱾ ᱦᱚᱦᱚᱣᱟᱭ ᱠᱟᱹᱱᱟᱹᱧ, ᱢᱮᱛᱟᱭ ᱠᱟᱹᱱᱟᱹᱧ, "ᱫᱮᱞᱟ ᱥᱮ ᱵᱮᱨᱮᱫ ᱢᱮ᱾" ᱟᱫᱚᱭ ᱞᱟᱹᱭᱮᱜᱼᱟ, "ᱤᱧ ᱫᱚ ᱵᱟᱹᱧ ᱵᱮᱨᱮᱫᱼᱟ᱾" ᱟᱨᱤᱧ ᱦᱚᱦᱚᱣᱟᱭ ᱠᱟᱱᱟ, ᱮᱱᱛᱮ ᱨᱮᱦᱚᱸ ᱵᱟᱝᱟ᱾ ᱟᱫᱚ ᱡᱳᱨ ᱧᱚᱜ ᱤᱧ ᱤᱛᱤᱡ ᱠᱮᱫᱮᱭᱟ᱾ ᱤᱱᱟᱹ ᱠᱷᱟᱱ ᱟᱡ ᱛᱮᱜᱮ ᱫᱟᱹᱲ ᱵᱮᱨᱮᱫ ᱮᱱᱟ᱾ ᱟᱫᱚ ᱫᱟᱹᱲ ᱵᱮᱨᱮᱫ ᱮᱱ ᱠᱷᱟᱱᱮ ᱪᱤᱠᱟᱹᱭᱮᱱᱟᱭ ᱟᱫᱚ? ᱤᱱᱟᱹ ᱠᱷᱟᱱ ᱫᱟᱹᱲ ᱵᱮᱨᱮᱫ ᱠᱟᱛᱮ ᱫᱚ ᱦᱚᱦᱚᱭᱮᱜᱼᱟᱭ, "ᱮᱭᱳ, ᱮᱭᱳ, ᱵᱟᱹᱦᱩ ᱫᱚ ᱠᱩᱥᱤ ᱞᱮᱠᱟᱭ ᱨᱟᱹᱵᱩᱲᱤᱧ ᱠᱟᱱᱟ᱾" ᱤᱱᱟᱹ ᱠᱷᱟᱱ ᱛᱟᱭᱱᱚᱢ ᱫᱚ ᱦᱟᱱᱟᱨᱤᱧ ᱵᱩᱲᱦᱤ ᱥᱩᱨ ᱨᱮᱜᱮ ᱡᱟᱹᱯᱤᱫ ᱠᱮᱜᱼᱟ᱾ ᱟᱭᱳ ᱮ ᱵᱟᱨᱚ, ᱚᱱᱠᱟᱱ ᱠᱟᱛᱷᱟ ᱠᱟᱱᱟ᱾ ᱦᱳᱭ, ᱞᱟᱸᱫᱟ ᱩᱛᱟᱹᱨᱮᱫ ᱢᱮᱭᱟ, ᱡᱤᱣᱤ ᱨᱮ ᱪᱮᱫ ᱞᱮᱠᱟᱧ ᱵᱩᱡᱷᱟᱹᱣᱮᱜᱼᱟ᱾ ᱮᱱᱟ ᱟᱭᱳ ᱵᱟᱵᱟ ᱠᱩᱥᱤ ᱠᱟᱛᱮ ᱱᱟᱯᱟᱭ ᱡᱟᱶᱟᱭ ᱨᱮᱠᱤᱱ ᱡᱟᱶᱟᱭ ᱞᱮᱫ ᱢᱮᱭᱟ, ᱥᱚᱱᱟ ᱪᱟᱛᱚᱢ ᱪᱷᱟᱛᱟ ᱫᱟᱨᱮ ᱩᱢᱩᱞ ᱠᱤᱱ ᱧᱟᱢᱟᱜ ᱢᱮ ᱛᱟᱦᱮᱸᱫ᱾ ᱮᱱᱟ ᱥᱚᱱᱟ ᱪᱟᱛᱚᱢ ᱱᱮ ᱪᱷᱟᱛᱟ ᱩᱢᱩᱞ ᱵᱚᱥᱮ ᱴᱟᱝ᱾ ᱮᱱᱟ ᱥᱚᱱᱟ ᱪᱟᱛᱚᱢ ᱨᱮ ᱜᱚᱢᱵᱷᱮᱲ ᱩᱢᱩᱞ ᱜᱮ ᱵᱟᱝᱟ᱾ ᱯᱷᱩᱞᱰᱤᱝ ᱪᱷᱟᱛᱟ ᱫᱚ ᱱᱟᱥᱮ ᱦᱚᱭ ᱛᱮᱜᱮ ᱞᱟᱹᱴᱩᱢᱚᱜ ᱠᱟᱱᱟ᱾ ᱩᱢᱩᱞ ᱨᱮ ᱛᱟᱦᱮᱸ ᱠᱟᱛᱮ ᱥᱚᱝᱥᱟᱨ ᱡᱤᱭᱚᱱ ᱪᱤᱠᱟᱹᱛᱮᱢ ᱠᱷᱟᱸᱰᱟᱣᱟ? ᱮᱱᱟ ᱥᱟᱹᱨᱤ ᱜᱮᱢ ᱢᱮᱱᱮᱜᱼᱟ, ᱱᱚᱣᱟ ᱫᱚ ᱩᱭᱦᱟᱹᱨ ᱡᱚᱝ ᱨᱮᱱᱟᱜ ᱠᱟᱛᱷᱟ ᱠᱟᱱᱟ᱾ ᱦᱳᱭ, ᱚᱱᱟ ᱛᱮᱜᱮ ᱤᱧ ᱦᱮᱡ ᱮᱱᱟ᱾ ᱮᱱᱟ ᱡᱷᱩᱨᱡᱷᱩᱨᱤ, ᱟᱢᱟᱜ ᱫᱩᱠ ᱨᱮᱱᱟᱜ ᱠᱟᱛᱷᱟ ᱢᱟ ᱡᱚᱛᱚᱧ ᱵᱩᱡᱷᱟᱹᱣ ᱠᱮᱜᱼᱟ, ᱦᱟᱯᱮ ᱛᱚᱵᱮ ᱠᱟᱹᱴᱤᱡ ᱤᱧ ᱜᱟᱹᱨᱤ ᱧᱚᱜ ᱞᱮᱜᱮ᱾ ᱦᱳᱭ, ᱢᱟ ᱛᱚᱵᱮᱧ ᱛᱟᱺᱜᱤ ᱛᱟᱺᱜᱤ ᱧᱚᱜ ᱢᱮ᱾ ᱮᱱᱟ ᱢᱚᱫᱚᱨ ᱢᱩᱞᱤ, ᱟᱢ ᱦᱚᱸ ᱦᱟᱥᱟ ᱤᱫᱤ ᱜᱮᱢ ᱦᱤᱡᱩᱜ ᱠᱟᱱᱟ? ᱦᱳᱭ ᱱᱟ ᱡᱷᱚᱨᱡᱷᱩᱨᱤ, ᱤᱧ ᱦᱚᱸ ᱦᱟᱥᱟ ᱤᱫᱤ ᱜᱤᱧ ᱦᱤᱡᱩᱜ ᱠᱟᱱᱟ᱾ ᱵᱷᱤᱛ ᱯᱤᱸᱰᱟᱹ ᱠᱚ ᱛᱟᱞᱮ ᱠᱷᱮᱨᱪᱚ ᱪᱟᱵᱟ ᱟᱠᱟᱱᱟ, ᱟᱨ ᱱᱚᱛᱮ ᱫᱩᱣᱟᱹᱨ ᱠᱚᱦᱚᱸ ᱛᱟᱹᱨᱩᱵ ᱵᱷᱩᱜᱟᱹᱜ ᱞᱮᱠᱟ ᱞᱮ ᱚᱰᱚᱠ ᱵᱚᱞᱚᱱ ᱠᱟᱱᱟ᱾ ᱡᱷᱚᱨᱡᱷᱩᱨᱤ, ᱛᱤᱨᱮᱢ ᱥᱮᱴᱮᱨ ᱜᱚᱫ ᱠᱟᱱᱟ? ᱦᱳᱭ, ᱱᱤᱛᱚᱜ ᱱᱤᱛᱚᱜ ᱜᱤᱧ ᱦᱮᱡ ᱟᱠᱟᱱᱟ᱾ ᱟᱫᱚ ᱮᱠᱞᱟ ᱜᱮᱭᱟ? ᱡᱟᱶᱟᱭ ᱫᱚ? ᱡᱟᱶᱟᱭ ᱫᱚ ᱧᱤᱨ ᱦᱮᱡ ᱟᱠᱟᱱᱟ᱾ ᱚ, ᱱᱟᱯᱟᱭ ᱪᱮᱦᱨᱟ ᱠᱚᱲᱟ ᱫᱚ, ᱠᱟᱭᱨᱟ ᱫᱟᱨᱮ ᱞᱮᱠᱟ ᱮᱥᱮᱞ ᱩᱥᱩᱞ ᱠᱚᱲᱟ ᱴᱷᱮᱱ ᱠᱚ ᱡᱟᱶᱟᱭ ᱞᱮᱫ ᱢᱮᱭᱟ᱾ ᱮᱱᱟ ᱠᱟᱭᱨᱟ ᱫᱟᱨᱮ ᱢᱟ ᱠᱟᱭᱨᱟ ᱫᱟᱨᱮ ᱞᱮᱠᱟ ᱜᱮ, ᱢᱮᱪ ᱜᱮ ᱵᱟᱹᱪᱩᱜ ᱟᱹᱱᱤᱡ᱾ ᱚᱱᱟ ᱠᱟᱛᱷᱟ ᱫᱚ ᱚᱱᱠᱟ ᱜᱮ᱾ ᱮᱱᱟ ᱡᱤᱣᱤ ᱟᱞᱚᱢ ᱠᱮᱞᱮ ᱠᱮᱪᱮ ᱛᱟᱢᱟ, ᱱᱚᱜᱼᱚᱭ ᱛᱚ ᱟᱵᱚ ᱵᱟᱦᱟ ᱥᱮᱴᱮᱨᱚᱜ ᱠᱟᱱᱟ᱾ ᱦᱳᱭ ᱱᱟ, ᱟᱹᱰᱤ ᱨᱟᱹᱥᱠᱟᱹ ᱜᱮ ᱥᱮᱴᱮᱨᱚᱜ ᱠᱟᱱᱟ᱾ ᱵᱟᱦᱟ ᱜᱟᱲ ᱨᱮᱱ ᱥᱟᱸᱜᱟᱛ ᱠᱚᱲᱟ ᱛᱟᱠᱚ, ᱨᱩᱥᱤᱠᱟ, ᱢᱟᱹᱫᱟᱹᱲᱤᱭᱟᱹ, ᱞᱟᱜᱽᱬᱮ ᱮᱱᱮᱡ ᱠᱚ ᱦᱤᱡᱩᱜ ᱠᱟᱱᱟ᱾ ᱦᱳᱭ ᱱᱟ, ᱦᱳᱭ, ᱥᱟᱹᱨᱤ ᱜᱮ ᱦᱤᱡᱩᱜ ᱠᱟᱱᱟ ᱠᱚ ᱞᱟᱜᱽᱬᱮ ᱮᱱᱮᱡ᱾ ᱮᱱᱟ ᱥᱟᱹᱨᱤ ᱜᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱪᱚᱞᱚ ᱱᱟ ᱡᱷᱚᱨᱡᱷᱩᱨᱤ, ᱫᱩᱠ ᱡᱤᱣᱤ ᱠᱚᱞᱤᱧ ᱨᱟᱲᱮᱡ ᱠᱮᱫ ᱛᱟᱢᱟ ᱥᱮ᱾ ᱦᱟᱯᱮ ᱱᱟ, ᱤᱧ ᱫᱚ ᱦᱟᱥᱟ ᱠᱟᱹᱴᱤᱡ ᱦᱟᱹᱨ ᱞᱮᱜᱮ, ᱫᱤᱯᱤᱞ ᱠᱟᱛᱮ ᱟᱞᱚᱢ ᱪᱟᱞᱟᱜᱼᱟ᱾ ᱦᱳᱭ ᱛᱚᱵᱮ᱾ ᱮᱭᱟ, ᱦᱚᱦᱚ ᱫᱚᱧ ᱦᱚᱦᱚᱣᱟᱫ ᱢᱮ ᱛᱟᱦᱮᱸᱫ ᱜᱮᱭᱟ, ᱛᱟᱺᱜᱤ ᱜᱮ ᱵᱟᱢ ᱛᱟᱺᱜᱤ ᱞᱤᱫᱤᱧᱟ᱾ ᱮᱱᱟ ᱵᱟᱹᱧ ᱟᱸᱡᱚᱢ ᱞᱮᱜᱼᱟ᱾ ᱢᱟ ᱛᱚᱵᱮ ᱦᱟᱹᱨ ᱜᱚᱫ ᱢᱮ ᱟᱨ ᱚᱲᱟᱜ ᱵᱚᱱ ᱪᱟᱞᱟᱜᱼᱟ᱾ ᱦᱳᱭ ᱛᱟᱦᱞᱮ, ᱦᱟᱹᱨ ᱜᱚᱫᱮᱜ ᱟᱹᱧ, ᱟᱫᱚ ᱦᱳᱭ, ᱦᱟᱹᱨ ᱜᱚᱫᱚᱜᱼᱟ᱾ ᱦᱳᱭ, ᱢᱟ ᱞᱚᱜᱚᱱ ᱦᱟᱹᱨ ᱜᱚᱫ ᱵᱤᱱ, ᱪᱟᱞᱟᱜ ᱟᱵᱚᱱ᱾